विकास भी हो और विनाश को भी रोका जाए। ᱵᱷᱤᱰᱤᱭᱳ ᱨᱮᱫᱚ ᱯᱷᱮᱠᱴ ᱟᱨ ᱨᱤᱭᱮᱞ ᱠᱟᱛᱷᱟ ᱵᱟᱨᱮ ᱛᱮᱜᱮ ᱵᱚᱱ ᱠᱟᱛᱷᱟᱜᱼᱟ᱾ ᱯᱷᱤᱞᱢ ᱠᱚᱨᱮ ᱯᱮ ᱟᱸᱡᱚᱢ ᱵᱟᱲᱟ ᱟᱠᱟᱫ ᱜᱮᱭᱟ, ᱡᱟᱦᱟᱸ ᱞᱮᱠᱟ ᱫᱚᱠᱚ ᱞᱟᱹᱭᱟ, "ये दुनिया एक जंगल है और जंगल में वही शिकार करता है जो ताकतवर होता है।" ᱛᱚ ᱱᱚᱣᱟ ᱟᱵᱚ ᱡᱟᱦᱟᱸ ᱫᱩᱱᱤᱭᱟᱹ ᱨᱮ ᱢᱮᱱᱟᱜ ᱟᱠᱟᱫ ᱵᱚᱱᱟ, ᱛᱚ ᱟᱵᱚ ᱥᱟᱞᱟᱜ ᱦᱚᱸ ᱱᱚᱝᱠᱟ ᱜᱮ ᱦᱩᱭᱩᱜ ᱠᱟᱱᱟ, ᱟᱨ ᱠᱷᱟᱥ ᱠᱟᱨᱛᱮ ᱟᱵᱚ ᱥᱟᱱᱛᱟᱲ ᱠᱚ ᱥᱟᱞᱟᱜ ᱦᱩᱭᱩᱜ ᱠᱟᱱᱟ᱾ ᱫᱩᱱᱤᱭᱟᱹ ᱨᱮᱱᱟᱜ ᱢᱤᱫᱴᱤᱡ ᱱᱤᱛᱤ ᱠᱟᱱᱟ ᱡᱮ ᱮᱠ ᱫᱩᱥᱨᱮ ᱠᱟ ᱩᱯᱚᱨ ᱡᱚᱛᱚ ᱦᱚᱲ ᱰᱤᱯᱮᱱᱰᱮᱱᱴ ᱢᱮᱱᱟᱜ ᱟᱠᱟᱫ ᱠᱚᱣᱟ᱾ ᱡᱟᱦᱟᱸ ᱞᱮᱠᱟ ᱫᱚᱠᱚ ᱞᱟᱹᱭᱟ, ᱪᱮᱬᱮ ᱜᱩᱡᱩᱜ ᱠᱷᱟᱱᱮ ᱢᱩᱡ ᱠᱚ ᱡᱚᱢᱮᱭᱟ, ᱪᱮᱬᱮ ᱡᱚᱠᱷᱚᱱ ᱵᱟᱧᱪᱟᱣᱮ ᱛᱟᱦᱮᱱᱟ ᱢᱩᱡ ᱮ ᱡᱚᱢ ᱠᱚᱣᱟ᱾ ᱚᱱᱠᱟ ᱜᱮ ᱱᱚᱣᱟ ᱫᱩᱱᱤᱭᱟᱹ ᱨᱮᱱᱟᱜ ᱱᱤᱭᱚᱢ ᱜᱮ ᱱᱚᱣᱟ ᱠᱟᱱᱟ ᱡᱮ ᱵᱟᱝᱟ ᱡᱟᱦᱟᱸᱭ ᱛᱟᱠᱚᱛᱣᱚᱨᱟᱭ ᱩᱱᱤ ᱫᱟᱲᱮᱜᱼᱟᱭ᱾ ᱵᱷᱟᱞᱮ ᱦᱚᱲ ᱜᱮ ᱪᱮᱫᱟᱜ ᱠᱚ ᱦᱩᱭᱩᱜ ᱟᱨ ᱮᱠ ᱫᱩᱥᱨᱟ ᱠᱚ ᱫᱟᱵᱟᱣ ᱜᱮ ᱪᱮᱫᱟᱜ ᱵᱟᱭ ᱪᱟᱞᱟᱣ ᱦᱩᱭᱩᱜ, ᱢᱟᱱᱮ ᱢᱤᱫ ᱵᱟᱨ᱾ ᱟᱫᱚ ᱱᱚᱣᱟ ᱠᱟᱛᱷᱟ ᱟᱸᱡᱚᱢ ᱠᱟᱛᱮ ᱯᱮ ᱞᱟᱹᱭᱟ, ᱱᱚᱣᱟ ᱫᱚ ᱱᱟᱣᱟ ᱠᱟᱛᱷᱟ ᱛᱷᱚᱲᱤᱢ ᱞᱟᱹᱭᱟ, ᱱᱚᱣᱟ ᱫᱚᱞᱮ ᱵᱟᱲᱟᱭ ᱜᱮᱭᱟ ᱡᱮ ᱵᱟᱝᱟ ᱫᱩᱱᱤᱭᱟᱹ ᱨᱮᱱᱟᱜ ᱱᱤᱭᱚᱢ ᱜᱮ ᱱᱚᱣᱟ ᱠᱟᱱᱟ ᱡᱮ ᱵᱟᱝᱟ ᱮᱠ ᱫᱩᱥᱨᱟ ᱠᱚ ᱫᱟᱵᱟ ᱠᱮ ᱪᱟᱞᱳ, ᱥᱮ ᱮᱠ ᱫᱩᱥᱨᱟ ᱫᱩᱱᱤᱭᱟᱹ ᱨᱮᱫᱚ ᱡᱟᱦᱟᱸ ᱫᱷᱟᱹᱨᱛᱤ ᱵᱷᱤᱛᱤᱨ ᱨᱮᱫᱚ ᱮᱠ ᱫᱩᱥᱨᱮ ᱠᱟ ᱥᱤᱠᱟᱨ ᱪᱮᱛᱟᱱ ᱨᱮᱫᱚ ᱥᱤᱠᱟᱨᱤ ᱠᱚ ᱦᱩᱭᱩᱜ ᱠᱟᱱᱟ ᱮᱴᱟᱜ ᱡᱟᱹᱛ ᱟᱨ ᱥᱤᱠᱟᱨ ᱫᱚᱵᱚᱱ ᱦᱩᱭᱩᱜ ᱠᱟᱱᱟ ᱟᱵᱚ ᱥᱟᱱᱛᱟᱲ᱾ ᱢᱤᱫ ᱠᱟᱛᱷᱟ ᱛᱮᱫᱚ ᱱᱚᱝᱠᱟ ᱞᱟᱹᱭ ᱜᱟᱱᱚᱜᱼᱟ ᱡᱮ ᱵᱟᱝᱟ ᱡᱟᱦᱟᱸ ᱛᱤᱱᱟᱹᱜ ᱜᱮ ᱟᱵᱚᱨᱤᱱ ᱢᱟᱨᱟᱝ ᱢᱟᱨᱟᱝ ᱱᱮᱛᱟ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱢᱤᱫ ᱦᱤᱥᱟᱹᱵ ᱛᱮᱫᱚ ᱥᱤᱠᱟᱨᱤ ᱠᱟᱱᱟ ᱠᱚ᱾ ᱟᱵᱚ ᱥᱟᱱᱛᱟᱲ ᱦᱩᱭ ᱠᱟᱛᱮ ᱥᱟᱱᱛᱟᱲ ᱨᱤᱱ ᱥᱤᱠᱟᱨᱤ ᱠᱟᱱᱟ ᱠᱚ᱾ ᱢᱟᱱᱮ ᱫᱚ ᱡᱟᱦᱟᱸ ᱞᱮᱠᱟ ᱫᱚ ᱦᱮᱢᱚᱱᱛ ᱥᱚᱨᱮᱱ, ᱫᱨᱚᱯᱚᱫᱤ ᱢᱩᱨᱢᱩ, ᱡᱟᱦᱟᱸᱭ ᱱᱤᱛᱚᱜ ᱢᱮᱱᱟᱜ ᱟᱠᱟᱫᱮᱭᱟ ᱢᱳᱦᱚᱱ ᱢᱟᱹᱡᱷᱤ, ᱥᱮ ᱟᱨᱦᱚᱸ ᱟᱹᱰᱤ ᱜᱟᱱ ᱢᱟᱨᱟᱝ ᱢᱟᱨᱟᱝ ᱱᱮᱛᱟ ᱢᱮᱱᱟᱜ ᱟᱠᱟᱫ ᱠᱚ ᱛᱟᱵᱚᱱᱟ᱾ ᱛᱚ ᱱᱩᱠᱩ ᱦᱚᱸ ᱱᱚᱣᱟ ᱪᱷᱟᱹᱛᱤᱠᱟᱜ ᱥᱤᱠᱟᱨ ᱨᱮ, ᱞᱮᱠᱟ ᱥᱤᱠᱟᱨ ᱨᱮ ᱟᱨ ᱥᱟᱱᱛᱟᱲ ᱟᱵᱚ ᱵᱚᱱ ᱥᱤᱠᱟᱨ ᱦᱚᱪᱚᱜ ᱠᱟᱱ ᱨᱮ ᱱᱚᱣᱟ ᱨᱮ ᱢᱮᱥᱟ ᱢᱮᱱᱟᱜ ᱟᱠᱟᱫ ᱠᱚᱣᱟ ᱟᱵᱚᱨᱤᱱ ᱥᱟᱱᱛᱟᱲ ᱦᱚᱲ ᱦᱩᱭ ᱠᱟᱛᱮ᱾ ᱱᱚᱣᱟ ᱠᱟᱛᱷᱟ ᱫᱚ ᱪᱮᱫᱟᱜ ᱤᱧ ᱞᱟᱹᱭᱟ? ᱛᱚ ᱠᱟᱛᱷᱟ ᱟᱵᱚᱱ ᱞᱟᱦᱟ ᱥᱮᱱ᱾ ᱛᱚ ᱢᱟᱲᱟᱝ ᱱᱚᱣᱟ 2025 ᱨᱮᱱᱟᱜ ᱰᱟᱴᱟ ᱧᱮᱞ ᱯᱮ᱾ 2025 ᱨᱮᱱᱟᱜ ᱥᱩᱢᱩᱝ ᱡᱟᱦᱟᱸ ᱫᱚ ᱰᱟᱴᱟ ᱤᱧ ᱛᱮᱫ ᱛᱤᱧ ᱩᱰᱩᱠ ᱠᱟᱜᱼᱟ, ᱱᱚᱣᱟ 25 ᱨᱮᱱᱟᱜ ᱥᱩᱢᱩᱝ ᱰᱟᱴᱟ ᱧᱮᱞ ᱯᱮ᱾ ᱟᱨ 2024, 23, 22 ᱥᱮ ᱚᱱᱟ ᱠᱷᱚᱱ ᱢᱟᱲᱟᱝ ᱢᱟ ᱟᱹᱰᱤ ᱯᱨᱚᱠᱟᱨ ᱜᱷᱚᱴᱚᱱᱟ ᱜᱷᱚᱴᱟᱣ ᱠᱟᱱᱟ ᱟᱵᱚ ᱥᱟᱱᱛᱟᱲ ᱠᱚ ᱥᱟᱞᱟᱜ᱾ ᱛᱚ ᱱᱚᱣᱟ ᱠᱷᱟᱹᱞᱤ 2025 ᱨᱮᱱᱟᱜ, ᱱᱤᱛᱚᱜ ᱪᱟᱞᱟᱜ ᱠᱟᱱᱟ ᱮᱯᱨᱤᱞ, ᱟᱨ ᱱᱤᱛᱚᱜ ᱦᱩᱭᱩᱜ ᱠᱟᱱᱟ ᱱᱚᱣᱟ ᱪᱟᱸᱫᱚ ᱨᱮᱱᱟᱜ, ᱢᱟᱱᱮ ᱯᱩᱱ ᱪᱟᱸᱫᱚ ᱜᱮ ᱨᱟᱱᱤᱝ ᱨᱮ ᱢᱮᱱᱟᱜ ᱟᱠᱟᱫᱼᱟ᱾ ᱟᱨ ᱯᱩᱱ ᱪᱟᱸᱫᱚ ᱵᱷᱤᱛᱤᱨ ᱨᱮᱜᱮ ᱟᱵᱚ ᱥᱟᱱᱛᱟᱲ ᱥᱟᱞᱟᱜ ᱛᱤᱱᱟᱹᱜ ᱜᱷᱚᱴᱚᱱᱟ ᱦᱩᱭᱱᱟ, ᱚᱱᱟ ᱢᱟᱲᱟᱝ ᱧᱮᱞ ᱞᱮᱯᱮ᱾ ᱱᱚᱢᱵᱚᱨ ᱦᱩᱭᱩᱜ ᱠᱟᱱᱟ ᱠᱮᱥᱚᱨ ᱜᱟᱹᱰᱭᱟᱹ ᱨᱮ ᱚᱲᱟᱜ ᱨᱟᱹᱯᱩᱫ ᱮᱱᱟ, ᱡᱮ ᱵᱟᱝᱟ ᱚᱸᱰᱮ ᱱᱤᱛᱚᱜ ᱫᱷᱟᱹᱵᱤᱡ ᱛᱮ ᱦᱟᱸᱜ ᱥᱚᱴᱷᱤᱠ ᱫᱷᱟᱨᱟ ᱥᱚᱨᱠᱟᱨ ᱴᱷᱮᱱ ᱠᱷᱚᱱ ᱡᱟᱦᱟᱱᱟᱜ ᱚᱱᱠᱟ ᱦᱮᱞᱯ ᱵᱟᱠᱚ ᱧᱟᱢ ᱟᱠᱟᱫᱼᱟ ᱚᱸᱰᱮ ᱨᱮᱱ ᱟᱹᱛᱩ ᱦᱚᱲ᱾ 2 ᱱᱚᱢᱵᱚᱨ ᱦᱩᱭᱩᱜ ᱠᱟᱱᱟ ᱡᱟᱦᱟᱸ ᱞᱮᱠᱟ ᱫᱚ ᱯᱟᱨᱟᱥᱱᱟᱛᱷ ᱵᱚᱱ ᱮᱲᱮ ᱦᱚᱪᱚᱜ ᱠᱟᱱᱟ ᱥᱮᱫᱟᱭ ᱠᱷᱚᱱᱟᱜ, ᱟᱨ ᱱᱤᱛᱚᱜ ᱚᱱᱟ ᱪᱮᱛᱟᱱ ᱨᱮ ᱥᱚᱨᱠᱟᱨ ᱠᱳᱱᱳ ᱮᱠᱥᱮᱱ ᱜᱮ ᱵᱟᱭ ᱦᱟᱛᱟᱣᱮᱫᱼᱟ, ᱥᱮ ᱥᱚᱨᱠᱟᱨ ᱟᱵᱚ ᱥᱟᱱᱛᱟᱲ ᱥᱟᱯᱳᱨᱴ ᱨᱮᱜᱮ ᱵᱟᱭ ᱨᱚᱲᱮᱫᱼᱟ ᱯᱟᱨᱟᱥᱱᱟᱛᱷ ᱤᱫᱤ ᱠᱟᱛᱮ᱾ ᱟᱨᱦᱚᱸᱭ ᱞᱟᱹᱭᱟ ᱡᱮ ᱵᱟᱝᱟ ᱢᱟᱨᱟᱝ ᱢᱮᱞᱟᱧ ᱞᱟᱜᱟᱣᱟ ᱱᱚᱰᱮ, ᱥᱮ ᱵᱟᱹᱞᱤ ᱯᱨᱚᱛᱷᱟ ᱵᱚᱱᱫᱚᱭ ᱯᱮ᱾ 3 ᱱᱚᱢᱵᱚᱨ ᱦᱩᱭᱩᱜ ᱠᱟᱱᱟ ᱨᱩᱝᱴᱟ ᱠᱳᱢᱯᱟᱱᱤ, ᱡᱟᱦᱟᱸ ᱞᱮᱠᱟ ᱫᱚ ᱨᱟᱭᱨᱚᱝᱯᱩᱨ ᱨᱮ ᱜᱳ ᱵᱮᱠ ᱨᱮᱱᱟᱜ ᱱᱟᱨᱟ ᱠᱚ ᱞᱟᱜᱟᱣᱟᱭ ᱠᱟᱱᱟ ᱡᱮ ᱵᱟᱝᱟ ᱱᱚᱰᱮ ᱨᱩᱝᱴᱟ ᱠᱳᱢᱯᱟᱱᱤ ᱫᱚ ᱵᱟᱞᱮ ᱞᱟᱜᱟᱣ ᱦᱚᱪᱚᱣᱟᱜᱼᱟ᱾ 4 ᱱᱚᱢᱵᱚᱨ ᱦᱩᱭᱩᱜ ᱠᱟᱱᱟ ᱡᱮ ᱵᱟᱝᱟ ᱨᱟᱭᱨᱚᱝᱯᱩᱨ ᱠᱚᱞᱮᱡᱽ ᱨᱮ ᱠᱚᱲᱟ ᱠᱚ ᱫᱟᱞ ᱠᱮᱫᱮᱭᱟ, ᱱᱚᱣᱟ ᱨᱮ ᱠᱚᱞᱮᱡᱽ ᱯᱨᱚᱥᱟᱥᱚᱱ ᱠᱳᱱᱳ ᱮᱠᱥᱮᱱ ᱨᱮᱜᱮ ᱵᱟᱝᱟ, ᱟᱨᱦᱚᱸ ᱩᱱᱤ ᱠᱚᱲᱟ ᱠᱚ ᱢᱮᱛᱟᱭ ᱠᱟᱱᱟ ᱧᱤᱨ ᱢᱮ᱾ 5 ᱱᱚᱢᱵᱚᱨ ᱦᱩᱭᱱᱟ ᱡᱮ ᱵᱟᱝᱟ ᱨᱟᱭᱨᱚᱝᱯᱩᱨ ᱮᱨᱤᱭᱟ ᱨᱮ ᱡᱟᱦᱟᱸ ᱫᱚ ᱢᱤᱫᱴᱤᱡ ᱠᱚ ᱞᱟᱹᱭᱟ ᱵᱟᱝᱟ ᱟᱵᱚ ᱜᱩᱨᱩ ᱜᱚᱢᱠᱮᱭᱟᱜ ᱡᱟᱱᱟᱢ ᱟᱹᱛᱩ ᱠᱟᱱᱟ, ᱚᱸᱰᱮ ᱠᱚ ᱵᱮᱱᱟᱣᱟ ᱱᱤᱛᱚᱜ ᱦᱟᱣᱟᱭ ᱟᱰᱰᱟ᱾ ᱠᱟᱞᱤᱝᱜᱚ ᱱᱚᱜᱚᱨ ᱨᱮ ᱴᱟᱴᱟ ᱥᱴᱤᱞ ᱵᱮᱱᱟᱣ ᱠᱷᱟᱹᱛᱤᱨ ᱛᱮ ᱟᱵᱚ ᱟᱹᱫᱤᱵᱟᱹᱥᱤ ᱠᱚᱣᱟᱜ ᱡᱟᱭᱜᱟ ᱪᱟᱞᱟᱣ ᱮᱱᱟ ᱥᱮ ᱚᱸᱰᱮ ᱟᱹᱰᱤᱜᱟᱱ ᱟᱹᱫᱤᱵᱟᱹᱥᱤ ᱠᱚ ᱜᱚᱡ ᱮᱱᱟ᱾ ᱥᱤᱠᱟᱨᱤᱯᱟᱲᱟ ᱠᱷᱟᱫᱟᱱ ᱵᱤᱨᱳᱫᱷ ᱨᱮ ᱟᱹᱰᱤᱜᱟᱱ ᱦᱚᱲ ᱠᱚ ᱟᱬᱜᱚ ᱞᱮᱱᱟ᱾ ᱚᱸᱰᱮ ᱵᱞᱚᱜᱟᱨ ᱵᱟᱹᱵᱩ ᱴᱩᱰᱩ ᱯᱮ ᱧᱮᱞ ᱟᱠᱟᱫᱮ ᱜᱮᱭᱟ, ᱚᱱᱟ ᱵᱟᱨᱮᱛᱮ ᱩᱱᱤ ᱨᱤᱯᱳᱨᱴᱤᱝ ᱞᱮᱫ ᱛᱟᱦᱮᱱᱮ, ᱡᱚᱵᱠᱤ ᱚᱱᱟ ᱤᱫᱤ ᱠᱟᱛᱮ ᱩᱱᱤ ᱡᱮᱞ ᱨᱮ ᱢᱮᱱᱟᱜ ᱟᱠᱟᱫᱮᱭᱟ᱾ ᱥᱮ ᱚᱱᱟ ᱥᱟᱶᱛᱮ ᱟᱹᱰᱤᱜᱟᱱ ᱠᱟᱨᱚᱱ ᱢᱮᱱᱟᱜ ᱟᱠᱟᱫᱼᱟ᱾ ᱤᱥᱟᱨ ᱯᱞᱟᱱᱴ ᱵᱟᱹᱭᱥᱟᱹᱜ ᱠᱟᱱᱟ ᱠᱮᱣᱡᱷᱟᱨ ᱨᱮ, ᱡᱟᱦᱟᱸ ᱫᱚ ᱢᱳᱦᱚᱱ ᱢᱟᱹᱡᱷᱤᱭᱟᱜ ᱮᱨᱤᱭᱟ ᱠᱟᱱᱟ᱾ ᱟᱨ ᱱᱚᱝᱠᱟᱱ ᱜᱮ ᱟᱹᱰᱤᱜᱟᱱ ᱜᱷᱚᱴᱚᱱᱟ ᱢᱮᱱᱟᱜ ᱟᱠᱟᱫᱼᱟ, ᱠᱚᱢ ᱥᱮ ᱠᱚᱢ 2025 ᱵᱷᱤᱛᱤᱨ ᱨᱮᱜᱮ᱾ ᱟᱨ 2070 ᱴᱤ ᱠᱷᱚᱱ ᱡᱟᱹᱥᱛᱤ ᱜᱷᱚᱴᱚᱱᱟ ᱱᱚᱝᱠᱟᱱᱟᱜ ᱥᱳᱥᱟᱞ ᱢᱤᱰᱤᱭᱟ ᱫᱟᱨᱟᱭ ᱛᱮ ᱧᱮᱞ ᱮᱱᱟ ᱡᱮ ᱵᱟᱝ ᱟᱵᱚ ᱥᱟᱱᱛᱟᱲ ᱠᱚ ᱥᱟᱞᱟᱜ ᱦᱩᱭ ᱠᱟᱱᱟ᱾ ᱛᱚ ᱦᱩᱭ ᱫᱟᱲᱮᱭᱟᱜᱼᱟ, ᱱᱚᱣᱟ ᱨᱮ ᱰᱷᱮᱨ ᱦᱚᱸ ᱦᱩᱭ ᱫᱟᱲᱮᱭᱟᱜᱼᱟ᱾ ᱛᱚ 70 ᱴᱤ ᱠᱷᱚᱱ ᱫᱚ ᱵᱟᱭ ᱠᱚᱢᱚᱜᱼᱟ, ᱡᱟᱦᱟᱸ ᱛᱤᱱᱟᱹᱜ ᱪᱮᱱᱮᱞ ᱨᱮ ᱤᱧ ᱯᱟᱸᱡᱟ ᱧᱟᱢ ᱠᱟᱛᱮᱧ ᱧᱮᱞ ᱠᱮᱜᱼᱟ ᱱᱚᱣᱟ ᱠᱚ ᱡᱤᱱᱤᱥ᱾ ᱟᱨ ᱱᱩᱭ ᱧᱮᱞᱮ ᱯᱮ ᱡᱮ ᱵᱟᱝ ᱟᱵᱚᱭᱤᱡ ᱦᱮᱢᱚᱱᱛ ᱥᱚᱨᱮᱱ ᱫᱤᱠᱩ ᱵᱚᱸᱜᱟ ᱵᱩᱨᱩ ᱨᱮ ᱢᱮᱱᱟᱜ ᱟᱠᱟᱫᱮᱭᱟ, ᱡᱮ ᱵᱟᱝᱟ ᱢᱩᱥᱚᱞᱢᱟᱱ ᱤᱭᱟᱹ ᱨᱮ ᱢᱮᱱᱟᱜ ᱟᱠᱟᱫᱮᱭᱟ, ᱥᱮ ᱵᱟᱝᱞᱟᱫᱮᱥ ᱜᱷᱩᱥᱯᱮᱴ ᱯᱩᱨᱟᱹᱭ ᱥᱟᱢᱵᱟᱣᱮᱫ ᱠᱚᱣᱟ ᱱᱚᱰᱮ, ᱥᱮ ᱢᱳᱦᱚᱱ ᱢᱟᱹᱡᱷᱤ ᱫᱟᱨᱟᱭ ᱛᱮ ᱥᱟᱱᱛᱟᱲ ᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱩᱰᱤᱥᱥᱟ ᱨᱮ, ᱟᱨ ᱫᱨᱳᱯᱚᱫᱤ ᱢᱩᱨᱢᱩ ᱢᱮᱱᱟᱜ ᱟᱠᱟᱫᱮᱭᱟ ᱵᱤᱡᱮᱯᱤ ᱡᱟᱞ ᱨᱮ, ᱡᱮ ᱵᱟᱝᱟ ᱫᱤᱠᱩ ᱵᱚᱸᱜᱟ ᱵᱩᱨᱩ᱾ ᱟᱫᱚ ᱡᱚᱛᱚ ᱦᱚᱲ ᱟᱵᱚᱨᱮᱱ ᱢᱟᱨᱟᱝ ᱢᱟᱨᱟᱝ ᱱᱮᱛᱟ ᱜᱮ ᱟᱵᱚᱣᱟᱜ ᱥᱟᱯᱳᱨᱴ ᱨᱮ ᱵᱟᱠᱚ ᱨᱚᱲᱮᱜᱼᱟ, ᱥᱮ ᱟᱵᱚ ᱥᱤᱠᱟᱨ ᱨᱮ, ᱟᱵᱚ ᱥᱤᱠᱟᱨ ᱵᱮᱱᱟᱣ ᱨᱮ ᱥᱤᱠᱟᱨᱤ ᱫᱚ ᱱᱤᱛᱚᱜ ᱠᱚ ᱦᱩᱭᱩᱜ ᱠᱟᱱᱟ ᱮᱴᱟᱜ ᱡᱟᱹᱛ᱾ ᱟᱨ ᱱᱚᱝᱠᱟᱱ ᱫᱤᱱ ᱦᱤᱡᱩᱜᱼᱟ ᱡᱮ ᱵᱟᱝᱟ ᱟᱵᱚ ᱠᱚ ᱱᱮᱛᱟ ᱫᱟᱨᱟᱭ ᱛᱮᱜᱮ ᱟᱵᱚ ᱥᱟᱱᱛᱟᱲ ᱢᱤᱫ ᱫᱤᱱ ᱦᱤᱞᱳᱜ ᱠᱚ ᱢᱩᱪᱟᱹᱫ ᱵᱚᱱᱟ᱾ ᱪᱮᱫᱟᱜ ᱥᱮ ᱟᱹᱰᱤᱜᱟᱱ ᱥᱴᱮᱴᱢᱮᱱᱴ ᱯᱮ ᱧᱮᱞ ᱟᱠᱟᱫ ᱜᱮᱭᱟ, ᱱᱚᱣᱟ ᱥᱤᱮᱢ ᱟᱜ ᱱᱚᱣᱟ ᱥᱴᱮᱴᱢᱮᱱᱴ ᱧᱮᱞ ᱯᱮ ᱡᱮ ᱵᱟᱝᱟ ᱞᱟᱹᱭᱟ ᱦᱤᱱᱫᱩ ᱜᱮ ᱟᱥᱚᱞ ᱟᱹᱫᱤᱵᱟᱹᱥᱤ ᱠᱟᱱᱟ ᱠᱚ᱾ ᱛᱚ ᱡᱟᱦᱟᱸ ᱛᱤᱱᱟᱹᱜ ᱜᱮ ᱦᱤᱱᱫᱩ ᱠᱚ ᱢᱟᱱᱟᱣᱟ ᱟᱵᱚᱨᱮᱱ ᱟᱹᱫᱤᱵᱟᱹᱥᱤ, ᱛᱚ ᱩᱱᱠᱩ ᱴᱷᱮᱱ ᱤᱧ ᱠᱩᱠᱞᱤ ᱛᱟᱦᱮᱱ ᱫᱚᱦᱚ ᱥᱟᱱᱟᱧᱟ, ᱡᱟᱦᱟᱸᱭ ᱡᱮ ᱟᱯᱮ ᱱᱤᱛᱚᱜ ᱨᱟᱢ ᱢᱚᱱᱫᱤᱨ ᱨᱮᱱᱟᱜ ᱯᱮ ᱞᱟᱹᱭᱟ ᱥᱮ ᱟᱹᱰᱤ ᱠᱤᱪᱷᱩ ᱵᱚᱸᱜᱟ ᱵᱩᱨᱩᱣᱟᱜ ᱯᱮ ᱞᱟᱹᱭᱟ, ᱩᱱᱠᱩ ᱫᱚ ᱛᱟᱦᱮᱸ ᱠᱟᱱᱟ ᱡᱚᱠᱷᱚᱱ ᱫᱚ ᱪᱷᱟᱹᱛᱤᱠ ᱨᱮᱱ ᱵᱚᱸᱜᱟ ᱵᱩᱨᱩ ᱦᱚᱸ ᱵᱟᱠᱚ ᱡᱚᱱᱢᱚ ᱞᱮᱱᱟ ᱤᱱᱰᱤᱭᱟ ᱨᱮ᱾ ᱛᱚ ᱩᱱᱠᱩ ᱵᱚᱸᱜᱟ ᱵᱩᱨᱩ ᱠᱚ ᱡᱚᱱᱢᱚ ᱟᱠᱟᱱᱟ ᱟᱵᱚ ᱟᱹᱫᱤᱵᱟᱹᱥᱤ ᱛᱟᱦᱮᱸ ᱯᱚᱨᱮ ᱜᱮ, ᱟᱨ ᱮᱱᱛᱮ ᱨᱮᱦᱚᱸ ᱪᱷᱟᱹᱛᱤᱠᱟᱜ ᱵᱚᱸᱜᱟ ᱵᱩᱨᱩ ᱥᱮᱱ ᱜᱮᱯᱮ ᱪᱟᱞᱟᱜ ᱠᱟᱱᱟ᱾ ᱮᱱᱛᱮ ᱨᱮᱦᱚᱸ ᱢᱟᱱᱮ ᱪᱷᱟᱹᱛᱤᱠᱟᱜ ᱵᱚᱸᱜᱟ ᱵᱩᱨᱩ ᱵᱟᱝᱠᱷᱟᱱ ᱫᱚ ᱞᱟᱡ ᱵᱟᱭ ᱵᱤᱜ ᱠᱟᱱ ᱛᱟᱯᱮᱭᱟ, ᱥᱮ ᱮᱱᱛᱮ ᱨᱮᱦᱚᱸ ᱯᱮ ᱢᱚᱱᱮᱭᱟ ᱡᱮ ᱵᱟᱝᱟ ᱟᱞᱮ ᱫᱚᱞᱮ ᱦᱤᱱᱫᱩ ᱠᱟᱱᱟ, ᱛᱟᱦᱚᱞᱮ ᱠᱷᱟᱱ ᱫᱚ ᱟᱯᱮ ᱫᱚ ᱚᱠᱟ ᱞᱮᱠᱟᱱ ᱦᱤᱱᱫᱩ ᱠᱟᱱᱟ ᱯᱮ? ᱟᱨ ᱡᱟᱦᱟᱸ ᱛᱤᱱᱟᱹᱜ ᱜᱮᱠᱚ ᱞᱟᱹᱭᱟ ᱡᱮ ᱵᱟᱝᱟ ᱟᱞᱮ ᱫᱚ ᱠᱷᱨᱤᱥᱪᱟᱱ ᱜᱮ ᱵᱮᱥᱟᱭ, ᱥᱮ ᱫᱷᱟᱹᱨᱛᱤ ᱨᱮᱫᱚ ᱮᱠᱢᱟᱛᱨᱚ ᱵᱚᱸᱜᱟ ᱢᱮᱱᱟᱜ ᱟᱠᱟᱫᱮᱭᱟ ᱠᱷᱨᱤᱥᱪᱟᱱ ᱜᱮ, ᱛᱚ ᱩᱱᱠᱩ ᱴᱷᱮᱱ ᱦᱚᱸ ᱱᱚᱣᱟ ᱠᱟᱛᱷᱟ ᱢᱮᱱ ᱦᱩᱭᱩᱜ ᱠᱟᱱᱟ, ᱟᱯᱮ ᱡᱤᱥᱩ ᱢᱟᱹᱥᱤᱦᱟ ᱡᱚᱠᱷᱚᱱ ᱵᱟᱭ ᱡᱚᱱᱢᱚ ᱞᱮᱱᱟ ᱱᱚᱣᱟ ᱤᱱᱰᱤᱭᱟ ᱨᱮ, ᱥᱮ ᱡᱚᱠᱷᱚᱱ ᱵᱟᱠᱚ ᱦᱮᱡ ᱞᱮᱱᱟ ᱟᱯᱮ ᱨᱮᱱ ᱠᱷᱨᱤᱥᱪᱟᱱ ᱦᱚᱲ ᱤᱱᱰᱤᱭᱟ ᱨᱮ, ᱩᱱ ᱠᱷᱚᱱᱟᱜ ᱱᱚᱰᱮ ᱫᱚ ᱟᱹᱫᱤᱵᱟᱹᱥᱤ ᱠᱚ ᱛᱟᱦᱮᱱ ᱠᱟᱱᱟ᱾ ᱛᱚ ᱟᱹᱫᱤᱵᱟᱹᱥᱤ ᱠᱷᱚᱱ ᱢᱟᱨᱟᱝ ᱫᱷᱚᱨᱚᱢ ᱥᱮ ᱟᱹᱫᱤᱵᱟᱹᱥᱤ ᱠᱷᱚᱱ ᱢᱟᱨᱟᱝ ᱥᱟᱢᱩᱦ ᱥᱮ ᱟᱹᱫᱤᱵᱟᱹᱥᱤ ᱥᱟᱱᱛᱟᱞ ᱥᱚᱢᱟᱡᱽ ᱠᱷᱚᱱ ᱢᱟᱨᱟᱝ ᱡᱤᱱᱤᱥ ᱟᱨ ᱱᱚᱣᱟ ᱤᱱᱰᱤᱭᱟ ᱨᱮ ᱪᱮᱫ ᱦᱩᱭ ᱫᱟᱲᱮᱭᱟᱜᱼᱟ ᱡᱮ ᱵᱟᱝ ᱟᱯᱮ ᱵᱚᱸᱜᱟ ᱵᱩᱨᱩ ᱪᱮᱛᱟᱱ ᱨᱮ ᱩᱱᱟᱹᱜ ᱱᱤᱨᱵᱷᱚᱨ ᱢᱮᱱᱟᱜ ᱟᱠᱟᱫ ᱯᱮᱛᱮ ᱦᱟᱱᱟ ᱱᱟᱣᱟ ᱡᱟᱹᱛ ᱨᱮᱯᱮ ᱪᱷᱤᱱᱜᱟᱹᱣ ᱵᱚᱞᱚᱱ ᱠᱟᱱᱟ ᱥᱮ ᱦᱟᱱᱟ ᱱᱟᱣᱟ ᱫᱷᱚᱨᱚᱢ ᱨᱮᱯᱮ ᱪᱷᱤᱱᱜᱟᱹᱣ ᱵᱚᱞᱚᱱ ᱠᱟᱱᱛᱮ ᱟᱵᱚ ᱥᱟᱱᱛᱟᱲ ᱢᱟᱞᱚᱴ ᱨᱮ ᱢᱮᱱᱟᱜ ᱟᱠᱟᱫ ᱵᱚᱱᱟ? ᱟᱨ ᱢᱤᱫ ᱫᱤᱱ ᱦᱤᱞᱳᱜ ᱫᱚ ᱟᱵᱚ ᱡᱟᱦᱟᱸ ᱞᱮᱠᱟ ᱚᱱᱟ ᱜᱷᱚᱴᱚᱱᱟ ᱠᱚᱧ ᱞᱟᱹᱭᱟᱫ ᱯᱮᱭᱟ, ᱛᱚ ᱨᱮᱡ ᱢᱟᱠᱚ ᱨᱮᱡᱮᱫ ᱵᱚᱱ ᱜᱮᱭᱟ ᱟᱹᱰᱤ ᱠᱤᱪᱷᱩ ᱡᱟᱭᱜᱟ ᱛᱮ᱾ ᱛᱚ ᱢᱤᱫ ᱫᱤᱱ ᱦᱤᱞᱳᱜ ᱫᱚ ᱱᱚᱝᱠᱟ ᱡᱮ ᱵᱟᱝ ᱟᱵᱚ ᱥᱟᱱᱛᱟᱲ ᱫᱚᱵᱚᱱ ᱢᱩᱪᱟᱹᱫ ᱩᱛᱟᱹᱨᱚᱜᱼᱟ᱾ ᱟᱨ ᱱᱚᱣᱟ ᱫᱚ ᱯᱟᱹᱛᱭᱟᱹᱜ ᱵᱟᱯᱮ ᱯᱟᱹᱛᱭᱟᱹᱜ, ᱛᱚ ᱱᱚᱣᱟ ᱫᱚ ᱟᱹᱰᱤᱜᱟᱱ ᱦᱚᱲ ᱡᱟᱦᱟᱸᱭ ᱴᱷᱤᱠᱟᱹ ᱦᱚᱲ ᱠᱟᱱᱟ ᱠᱚ ᱩᱱᱠᱩ ᱫᱚᱠᱚ ᱴᱷᱤᱠᱟᱹ ᱫᱟᱲᱮᱭᱟᱜᱼᱟ, ᱡᱟᱦᱟᱸᱭ ᱵᱟᱝ ᱴᱷᱤᱠᱟᱹ ᱦᱚᱲ ᱩᱱᱠᱩ ᱫᱚ ᱵᱟᱠᱚ ᱴᱷᱤᱠᱟᱹ ᱫᱟᱲᱮᱭᱟᱜᱼᱟ᱾ ᱛᱚ ᱟᱵᱚ ᱥᱟᱱᱛᱟᱲ ᱫᱚᱵᱚᱱ ᱢᱩᱪᱟᱹᱫᱚᱜᱼᱟ ᱢᱤᱫ ᱫᱤᱱ ᱦᱤᱞᱳᱜ ᱫᱚ᱾ ᱟᱹᱰᱤᱜᱟᱱ ᱵᱷᱤᱰᱤᱭᱳ ᱨᱮᱜᱮ ᱱᱚᱣᱟ ᱠᱟᱛᱷᱟᱧ ᱞᱟᱹᱭ ᱠᱟᱜᱼᱟ, ᱟᱨ ᱱᱚᱣᱟ ᱵᱷᱤᱰᱤᱭᱳ ᱨᱮᱦᱚᱸᱧ ᱞᱟᱹᱭᱟ ᱡᱮ ᱵᱟᱝ ᱟᱵᱚ ᱥᱟᱱᱛᱟᱲ ᱫᱚ ᱢᱤᱫ ᱫᱤᱱ ᱦᱤᱞᱳᱜ ᱵᱚᱱ ᱢᱩᱪᱟᱹᱫᱚᱜᱼᱟ᱾ ᱟᱨ ᱟᱵᱚ ᱢᱩᱪᱟᱹᱫ ᱨᱮᱫᱚ RSS, BJP ᱥᱮ ᱡᱟᱦᱟᱸ ᱞᱮᱠᱟ ᱦᱮᱢᱚᱱᱛ ᱥᱚᱨᱮᱱᱮ ᱥᱟᱢᱵᱟᱣᱮᱫ ᱠᱚᱣᱟ ᱢᱩᱥᱚᱞᱢᱟᱱ, ᱥᱮ ᱡᱟᱦᱟᱸ ᱞᱮᱠᱟ ᱠᱷᱨᱤᱥᱪᱟᱱ, ᱱᱚᱣᱟ ᱠᱚᱨᱮ ᱠᱚ ᱠᱚᱱᱵᱷᱟᱨᱴ ᱪᱟᱵᱟ ᱵᱚᱱᱟ᱾ ᱛᱚ ᱢᱤᱫ ᱫᱤᱱ ᱦᱤᱞᱳᱜ ᱫᱚ ᱟᱵᱚ ᱥᱟᱱᱛᱟᱲ ᱫᱚ ᱠᱷᱟᱹᱞᱤ ᱱᱟᱢᱚ ᱱᱤᱥᱟᱱ ᱵᱟᱭ ᱛᱟᱦᱮᱱ ᱛᱟᱵᱚᱱᱟ ᱱᱚᱣᱟ ᱮᱨᱤᱭᱟ ᱨᱮ᱾ ᱟᱨ ᱠᱷᱟᱥ ᱠᱟᱨᱛᱮ ᱱᱚᱣᱟ ᱫᱚ ᱱᱚᱣᱟ ᱠᱷᱟᱹᱛᱤᱨ ᱦᱚᱸ ᱦᱩᱭᱩᱜᱼᱟ ᱡᱮ ᱵᱟᱝ ᱟᱵᱚᱣᱟᱜ ᱦᱟᱥᱟ ᱢᱟᱹᱴᱤ ᱨᱮᱡ ᱠᱷᱟᱹᱛᱤᱨ ᱛᱮ᱾ ᱛᱚ ᱡᱟᱦᱟᱸ ᱛᱤᱱᱟᱹᱜ ᱜᱷᱚᱴᱚᱱᱟ ᱯᱮ ᱧᱮᱞ ᱠᱮᱫ ᱜᱮᱭᱟ ᱡᱮ ᱵᱟᱝᱟ ᱱᱚᱣᱟ ᱫᱚ ᱥᱮᱫᱟᱭ ᱠᱷᱚᱱ ᱜᱮ ᱦᱩᱭ ᱟᱹᱜᱩᱜ ᱠᱟᱱᱟ᱾ ᱟᱨ ᱱᱚᱣᱟ ᱫᱚ 2025 ᱨᱮᱱᱟᱜ ᱠᱷᱟᱹᱞᱤ ᱜᱷᱚᱴᱚᱱᱟᱧ ᱫᱮᱠᱷᱟᱣᱟᱫ ᱯᱮᱭᱟ ᱡᱮ ᱵᱟᱝᱟ ᱵᱷᱤᱰᱤᱭᱳ ᱞᱚᱝᱚᱜ ᱠᱷᱟᱹᱛᱤᱨ ᱟᱹᱰᱤᱜᱟᱱ ᱜᱷᱚᱴᱚᱱᱟ ᱵᱟᱹᱧ ᱫᱮᱠᱷᱟᱣᱟᱫ ᱯᱮᱭᱟ, ᱵᱟᱝᱠᱷᱟᱱ ᱫᱚ ᱤᱧ ᱦᱤᱥᱟᱹᱵ ᱠᱟᱜ ᱟᱹᱧ ᱡᱮ ᱵᱟᱝᱟ 70 ᱴᱤ ᱠᱷᱚᱱ ᱡᱟᱹᱥᱛᱤ ᱜᱷᱚᱴᱚᱱᱟ ᱱᱚᱝᱠᱟᱱ ᱜᱷᱚᱴᱟᱣ ᱠᱟᱱᱟ 2025 ᱵᱷᱤᱛᱤᱨ ᱨᱮ ᱟᱵᱚ ᱥᱟᱱᱛᱟᱲ ᱠᱚ ᱥᱟᱞᱟᱜ, ᱡᱟᱦᱟᱸ ᱨᱮᱱᱟᱜ ᱫᱚ ᱤᱱᱥᱟᱯᱷ ᱱᱤᱛᱚᱜ ᱫᱷᱟᱹᱵᱤᱡ ᱛᱮ ᱦᱟᱸᱜ ᱟᱹᱣᱨᱤ ᱠᱚ ᱧᱟᱢᱟ ᱦᱚᱲ᱾ परिवार के बड़े लोग इस बात को लेकर चिंतित रहते हैं कि बच्चे किस स्कूल या कॉलेज में पढ़ेंगे, क्या करियर चुनेंगे। ये चिंता ठीक भी है, लेकिन हम सबको ये भी सोचना चाहिए कि हमारे बच्चे कैसे हवा में सांस लेंगे, उन्हें कैसा पीने का पानी मिलेगा, उन्हें चिड़ियों के मधुर आवाज़ सुनने को मिलेगा या नहीं, वे हरे भरे जंगलों की सुंदरता का अनुभव कर पाएंगे या नहीं। ᱟᱵᱚᱭᱤᱡ ᱫᱨᱚᱯᱚᱫᱤ ᱢᱩᱨᱢᱩᱭ ᱞᱟᱹᱭᱟ ᱡᱮ ᱵᱟᱝᱟ, ᱵᱤᱠᱟᱥ ᱵᱷᱤ ᱦᱳ ᱟᱨ ᱵᱤᱱᱟᱥ ᱵᱷᱤ ᱱᱟ ᱦᱳ᱾ ᱛᱟᱦᱚᱞᱮ ᱠᱷᱟᱱ ᱫᱚ ᱵᱤᱠᱟᱥ ᱵᱷᱤ ᱦᱳ ᱟᱨ ᱵᱤᱱᱟᱥ ᱵᱷᱤ ᱱᱟ ᱦᱳ ᱡᱚᱠᱷᱚᱱ ᱩᱱᱤ ᱵᱟᱲᱟᱭᱟᱭ, ᱵᱟᱹᱠᱤ ᱱᱚᱣᱟ ᱨᱮᱫᱚ ᱵᱟᱭ ᱞᱟᱹᱭᱟ᱾ ᱟᱫᱚ ᱱᱩᱠᱩ ᱫᱚ ᱢᱤᱫ ᱦᱤᱥᱟᱹᱵ ᱛᱮ ᱵᱟᱠᱚ ᱞᱟᱹᱭᱟ, ᱚᱸᱰᱮ ᱵᱷᱮᱱᱛᱟ ᱠᱟᱛᱷᱟ ᱠᱚ ᱨᱚᱲᱟ᱾ ᱡᱮᱢᱚᱱ ᱦᱟᱱᱛᱮᱱ ᱠᱚᱦᱚᱸ ᱟᱞᱚ ᱠᱚ ᱴᱷᱤᱠᱟᱹ ᱫᱟᱲᱮᱭᱟᱜ ᱢᱟ, ᱱᱚᱛᱮᱱ ᱠᱚᱦᱚᱸ ᱟᱞᱚ ᱠᱚ ᱴᱷᱤᱠᱟᱹ ᱫᱟᱲᱮᱭᱟᱜ ᱢᱟ᱾ ᱟᱡ ᱡᱟᱦᱟᱸᱭ ᱞᱟᱹᱭᱮᱜᱼᱟ, ᱟᱡ ᱛᱮᱫ ᱛᱮᱜᱮ ᱴᱷᱤᱠᱟᱹ ᱫᱟᱲᱮᱭᱟᱜ ᱠᱟᱱᱟᱭ᱾ ᱛᱚ ᱚᱱᱟ ᱥᱚᱴᱷᱤᱠ ᱠᱟᱛᱷᱟ ᱫᱚ ᱵᱟᱭ ᱞᱟᱹᱭᱟ ᱡᱮ ᱵᱟᱝᱟ ᱪᱮᱫ ᱩᱛᱟᱹᱨ ᱦᱩᱭᱩᱜ ᱠᱟᱱᱟ ᱟᱹᱫᱤᱵᱟᱹᱥᱤ ᱠᱚ ᱥᱟᱞᱟᱜ ᱥᱮ ᱪᱮᱫ ᱵᱮᱵᱟᱹᱲᱤᱡ ᱦᱩᱭᱩᱜ ᱠᱟᱱᱟ, ᱚᱱᱟ ᱵᱟᱨᱮ ᱛᱮᱫᱚ ᱛᱤᱥ ᱦᱚᱸ ᱵᱟᱭ ᱨᱚᱲᱟ᱾ ᱚᱱᱟ ᱵᱟᱨᱮᱛᱮ ᱨᱚᱲ ᱞᱮᱠᱷᱟᱱ ᱜᱮ ᱩᱱᱤ ᱢᱚᱱᱮᱭᱟ ᱨᱟᱥᱴᱨᱚᱯᱚᱛᱤ ᱯᱚᱫᱽ ᱠᱷᱚᱱ ᱠᱚ ᱦᱟᱴᱟᱣ ᱤᱧᱟ᱾ ᱟᱫᱚ ᱩᱱᱤ ᱢᱚᱱᱮᱭᱟ ᱵᱳᱫᱷᱚᱭ ᱤᱧ ᱫᱚ ᱨᱟᱥᱴᱨᱚᱯᱚᱛᱤ ᱯᱚᱫᱽ ᱠᱷᱚᱱ ᱠᱚ ᱦᱟᱴᱟᱣ ᱤᱧ ᱠᱷᱟᱱ ᱫᱚ ᱡᱚᱢ ᱧᱩ ᱯᱟᱞᱮᱱ ᱵᱟᱭ ᱠᱩᱲᱟᱹᱣ ᱢᱟ᱾ ᱥᱮ ᱵᱷᱟᱨᱚᱛ ᱨᱮᱱᱟᱜ ᱥᱚᱝᱵᱤᱫᱷᱟᱱ ᱨᱮᱫᱚ ᱚᱱᱟ ᱫᱚ ᱱᱤᱭᱚᱢ ᱜᱮ ᱵᱟᱹᱱᱩᱜ ᱟᱠᱟᱫᱼᱟ ᱡᱮ ᱵᱟᱝᱟ ᱡᱟᱦᱟᱸᱭ ᱨᱟᱥᱴᱨᱚᱯᱚᱛᱤ, ᱨᱟᱥᱴᱨᱚᱯᱚᱛᱤ ᱯᱚᱫᱽ ᱠᱷᱚᱱ ᱠᱚ ᱦᱟᱴᱟᱣ ᱫᱟᱲᱮᱭᱟᱭᱟ᱾ ᱡᱚᱛᱚ ᱠᱷᱚᱱᱟᱜ ᱢᱟᱨᱟᱝ ᱯᱚᱫᱽ ᱫᱚ ᱨᱟᱥᱴᱨᱚᱯᱚᱛᱤ ᱠᱟᱱᱟ᱾ ᱮᱱᱠᱷᱟᱱ ᱟᱢ ᱦᱟᱴᱟᱣ ᱢᱮᱭᱟ ᱚᱠᱚᱭ? ᱟᱨ ᱡᱩᱫᱤ ᱟᱢ ᱵᱤᱡᱮᱯᱤᱭᱟᱜ ᱪᱟᱴᱚᱜ ᱨᱮᱜᱮᱢ ᱛᱟᱦᱮᱱ ᱠᱷᱟᱱ ᱫᱚ ᱵᱤᱡᱮᱯᱤᱭᱟᱜ ᱮᱢ ᱪᱟᱴᱚᱜ ᱯᱟᱹᱨᱠᱟᱹᱣ ᱠᱟᱱᱟ ᱢᱳᱦᱚᱱ ᱢᱟᱹᱡᱷᱤ ᱞᱮᱠᱟ, ᱮᱱᱠᱷᱟᱱ ᱫᱚ ᱚᱱᱠᱟᱱ ᱥᱴᱮᱴᱢᱮᱱᱴ ᱮᱢ ᱮᱢ ᱜᱮᱭᱟ᱾ ᱛᱚ ᱚᱱᱟ ᱠᱷᱟᱹᱛᱤᱨ ᱤᱧ ᱢᱮᱱᱟ, ᱱᱚᱣᱟ ᱫᱩᱱᱤᱭᱟᱹ ᱫᱚ ᱢᱤᱫᱴᱤᱡ ᱡᱚᱝᱜᱚᱞ ᱠᱟᱱᱟ, ᱟᱨ ᱡᱚᱝᱜᱚᱞ ᱨᱮᱫᱚ ᱡᱟᱦᱟᱸᱭ ᱥᱤᱠᱟᱨ ᱨᱮ ᱫᱟᱲᱮᱭᱟᱜᱼᱟᱭ ᱩᱱᱤ ᱦᱩᱭᱱᱟᱭ ᱨᱟᱡᱟ, ᱟᱨ ᱥᱤᱠᱟᱨ ᱦᱚᱪᱚᱜ ᱠᱟᱱᱟ ᱵᱚᱱ ᱟᱵᱚ ᱥᱟᱱᱛᱟᱲ ᱱᱤᱛᱚᱜᱟᱜ ᱰᱮᱴ ᱨᱮᱫᱚ᱾ ᱛᱚ ᱱᱚᱣᱟ ᱠᱚ ᱡᱟᱦᱟᱸᱭ ᱯᱮ ᱢᱟᱱᱟᱣᱟ ᱵᱟᱯᱮ ᱢᱟᱱᱟᱣᱟ, ᱱᱚᱣᱟ ᱫᱚ ᱟᱞᱟᱫᱟ ᱵᱮᱯᱟᱨ ᱠᱟᱱᱟ᱾ ᱛᱚ ᱱᱚᱣᱟ ᱫᱚ ᱦᱩᱭ ᱩᱛᱟᱹᱨᱚᱜ ᱠᱟᱱᱟ ᱜᱷᱚᱴᱚᱱᱟ, ᱟᱨ ᱱᱤᱛᱚᱜ ᱞᱟᱜᱟᱛᱟᱨ ᱦᱩᱭᱩᱜ ᱜᱮᱭᱟ᱾ ᱟᱨ ᱟᱵᱚᱨᱮᱱ ᱥᱟᱱᱛᱟᱲ ᱥᱩᱫᱷᱟᱹᱨ ᱨᱮᱱᱟᱜ ᱢᱟ ᱠᱳᱱᱳ ᱪᱮᱥᱴᱟ ᱜᱮ ᱵᱟᱠᱚ ᱪᱮᱥᱴᱟᱭᱮᱫᱼᱟ ᱥᱩᱫᱷᱟᱹᱨ᱾ ᱱᱚᱣᱟ ᱨᱮ ᱟᱯᱮᱭᱟᱜ ᱡᱟᱦᱟᱱᱟᱜ ᱜᱮ ᱨᱟᱭ ᱫᱚᱦᱚᱭ ᱯᱮ ᱡᱮ ᱵᱟᱝᱟ ᱟᱵᱚ ᱢᱩᱪᱟᱹᱫ ᱨᱮᱫᱚ ᱚᱠᱚᱭᱟᱜ ᱦᱟᱛ ᱢᱮᱱᱟᱜ ᱠᱚᱣᱟ? ᱱᱤᱛᱚᱜ ᱵᱚᱨᱛᱚᱢᱟᱱ ᱦᱮᱢᱚᱱᱛ ᱥᱚᱨᱮᱱ ᱥᱮ ᱢᱳᱦᱚᱱ ᱢᱟᱹᱡᱷᱤ ᱥᱮ ᱫᱨᱚᱯᱚᱫᱤ ᱢᱩᱨᱢᱩ ᱥᱮ ᱵᱤᱡᱮᱯᱤᱭᱟᱜ ᱥᱮ ᱟᱨᱮᱥᱮᱥᱟᱜ ᱥᱮ ᱟᱵᱚ ᱥᱟᱱᱛᱟᱲ ᱜᱮ ᱵᱟᱵᱚ, ᱥᱮ ᱟᱵᱚ ᱥᱟᱱᱛᱟᱲ ᱜᱮᱵᱚᱱ ᱚᱠᱚᱨᱢᱟ ᱠᱷᱟᱹᱛᱤᱨ ᱛᱮ ᱢᱟᱱᱮ ᱠᱚ ᱱᱚᱝᱠᱟᱭᱮᱫ ᱵᱚᱱᱟ? ᱛᱚ ᱱᱚᱣᱟ ᱨᱮᱯᱮ ᱠᱚᱢᱮᱱᱴᱟ ᱱᱤᱦᱟᱹᱛᱤ᱾ ᱛᱚ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱱᱚᱝᱠᱟ ᱜᱮᱵᱚᱱ ᱧᱟᱯᱟᱢᱟ ᱱᱮᱠᱥᱴ ᱵᱷᱤᱰᱤᱭᱳ ᱨᱮ᱾